ᱤᱧ ᱴᱷᱮᱡ ᱦᱚᱸ ᱯᱷᱳᱱ ᱦᱮᱡ ᱞᱮᱱᱟ ᱭᱟ, 9-10 ᱵᱟᱡᱮ ᱧᱤᱫᱟᱹ᱾ ᱧᱤᱫᱟᱹ? ᱩᱱ ᱜᱷᱟᱹᱲᱤᱡ ᱟᱢ ᱵᱟᱹᱦᱩ ᱛᱚᱵᱮ ᱢᱤᱫ ᱴᱷᱮᱡ ᱜᱮᱵᱮᱱ ᱛᱟᱦᱮᱸ ᱠᱟᱱᱟ? ᱦᱮᱸ, ᱢᱤᱫ ᱴᱷᱮᱡ ᱜᱮᱞᱤᱧ ᱛᱟᱦᱮᱸ ᱠᱟᱱᱟ ᱭᱟ᱾ ᱵᱚᱛᱚᱨ ᱫᱚᱧ ᱵᱚᱛᱚᱨ ᱧᱚᱜᱚᱜ ᱠᱟᱱ ᱛᱟᱦᱮᱱ ᱜᱮᱭᱟ᱾ ᱦᱮᱸᱫᱟᱭᱟ, ᱵᱟᱭ ᱮᱜᱮᱨ ᱞᱮᱫ ᱢᱮ ᱪᱮᱫ ᱦᱚᱸ? ᱵᱟᱭ ᱟᱸᱡᱚᱢ ᱞᱮᱫᱟ ᱩᱱᱤ ᱫᱚ, ᱡᱟᱹᱯᱤᱫ ᱛᱮ ᱵᱟᱜ ᱟᱠᱟᱫ ᱛᱟᱦᱮᱱ ᱜᱮᱭᱟᱭ᱾ ᱛᱟᱢ ᱛᱚ ᱯᱟᱠᱟ ᱟᱹᱰᱤ ᱠᱷᱟᱱ ᱥᱤᱵᱤᱞ ᱥᱤᱵᱤᱞᱮᱢ ᱜᱟᱞᱢᱟᱨᱟᱣ ᱠᱟᱣᱫᱮ ᱜᱮᱭᱟ᱾ ᱦᱮᱸ ᱭᱟ, ᱜᱟᱞᱢᱟᱨᱟᱣ ᱫᱚ ᱦᱩᱭ ᱞᱮᱱ ᱜᱮᱭᱟ ᱭᱟ᱾ ᱟᱨᱮ ᱠᱩᱞᱤᱭᱮᱫᱤᱧ ᱛᱟᱦᱮᱱᱟ, ᱪᱮᱫ ᱵᱟᱲᱟᱭᱟᱢ? ᱪᱮᱫ ᱭᱟ, ᱪᱮᱫ ᱮ ᱠᱩᱞᱤᱭᱮᱫ ᱢᱮ ᱛᱟᱦᱮᱱᱟ? ᱦᱮᱸᱫᱟᱴᱟ, ᱟᱯᱮ ᱚᱲᱟᱜ ᱨᱮ ᱦᱟᱺᱰᱤ ᱦᱮᱱᱟᱜᱼᱟ ᱥᱮ ᱵᱟᱝ? ᱮᱠᱫᱚᱢ ᱥᱟᱞᱟ ᱢᱩᱰ ᱮ ᱠᱷᱟᱨᱟᱯ ᱩᱛᱟᱹᱨ ᱠᱮᱫ ᱛᱤᱧᱟᱹ ᱩᱱᱟᱹᱜ ᱧᱤᱫᱟᱹ᱾ ᱦᱟᱹᱴ! ᱟᱢ ᱤᱧᱟᱹᱜ ᱞᱟᱹᱭ ᱠᱟᱛᱮ ᱥᱟᱞᱟ ᱢᱩᱰ ᱮᱢ ᱠᱷᱟᱨᱟᱯ ᱠᱟᱜ ᱛᱤᱧᱟᱹ᱾ ᱤᱧ ᱫᱚᱧ ᱢᱮᱱᱫᱟ ᱠᱩᱪ ᱨᱳᱢᱟᱱᱴᱤᱠ ᱵᱟᱛ ᱦᱮᱱᱟᱜᱼᱟ᱾ ᱱᱚᱣᱟ ᱫᱚ ᱠᱚᱭ ᱴᱟᱭᱤᱢ ᱛᱟᱦᱮᱸ ᱠᱟᱱᱟ? 9-10 ᱵᱟᱡᱮ ᱧᱤᱫᱟᱹ ᱯᱷᱳᱱ ᱠᱟᱛᱮ ᱠᱩᱞᱤ, ᱵᱚᱞᱮ ᱴᱟ ᱟᱯᱮ ᱚᱲᱟᱜ ᱨᱮ ᱦᱟᱺᱰᱤ ᱦᱮᱱᱟᱜᱼᱟ ᱥᱮ ᱵᱟᱹᱱᱩᱜᱼᱟ? ᱟᱹᱰᱤᱧ ᱟᱹᱲᱤᱥ ᱵᱟᱲᱟᱭᱮᱱᱟ ᱭᱟ, ᱥᱮᱵᱷ ᱱᱟᱢᱵᱟᱨ ᱵᱟᱝ ᱛᱟᱦᱮᱸ ᱠᱟᱱᱛᱮ ᱟᱥᱨᱟ ᱧᱚᱜ ᱜᱤᱧ ᱵᱩᱡᱽ ᱞᱮᱫᱟ᱾ ᱦᱮᱸ ᱭᱟ, ᱥᱚᱢᱚᱭ ᱥᱚᱢᱚᱭ ᱨᱮᱭᱟᱜ ᱠᱟᱛᱷᱟ ᱠᱟᱱᱟ᱾ ᱤᱧ ᱥᱤᱜᱟᱨᱮᱴ ᱚᱨ ᱛᱮᱜᱤᱧ ᱛᱟᱦᱮᱸᱭᱮᱱᱟ ᱛᱟᱞ ᱛᱮᱢᱟ᱾ ᱤᱧ ᱨᱮᱱ ᱜᱟᱨᱞᱯᱷᱨᱮᱱᱰ ᱮᱴᱟᱜ ᱦᱚᱲ ᱠᱚ ᱚᱨ ᱤᱫᱤ ᱠᱮᱫᱮ ᱜᱟᱡᱟᱲ ᱥᱮᱫ᱾ ᱛᱤᱥ ᱭᱟ, ᱥᱚᱦᱨᱟᱭ ᱦᱤᱞᱳᱜ? ᱦᱮᱸ ᱭᱟ, ᱦᱮᱸ᱾ ᱫᱮᱞᱟᱭᱟ ᱯᱚᱸᱫᱟ ᱡᱟᱦᱟᱸ ᱥᱮᱫ᱾